ᱡᱚᱦᱟᱨ ᱜᱮ ᱜᱟᱛᱮ ᱠᱚ, ᱥᱟᱱᱛᱷᱟᱞ ᱫᱚᱵᱚᱱ ᱵᱚᱠᱟ ᱜᱮᱭᱟ᱾ ᱟᱵᱚᱣᱟᱜ ᱵᱷᱟᱨᱚᱛ ᱫᱤᱥᱚᱢ ᱨᱮᱱ ᱥᱟᱱᱛᱷᱟᱞ ᱟᱨ ᱩᱱᱠᱩᱣᱟᱜ ᱥᱚᱢᱟᱡᱽ ᱨᱮᱱᱟᱜ ᱥᱛᱷᱤᱛᱤ ᱧᱮᱞ ᱠᱟᱛᱮ ᱥᱟᱹᱨᱤ ᱜᱮ ᱵᱩᱡᱷᱟᱹᱜ ᱠᱟᱱᱟ ᱟᱵᱚ ᱫᱚᱵᱚᱱ ᱵᱚᱠᱟ ᱜᱮᱭᱟ᱾ ᱜᱟᱛᱮ ᱠᱚ, ᱛᱤᱦᱤᱧ ᱟᱵᱚᱣᱟᱜ ᱡᱷᱟᱲᱠᱷᱚᱸᱰ ᱨᱮᱱᱟᱜ ᱥᱟᱱᱛᱷᱟᱞ ᱯᱟᱨᱜᱟᱱᱟ ᱨᱮ ᱵᱷᱟᱞᱮ ᱦᱤ ᱡᱟᱶᱟᱭ ᱴᱚᱞᱟ ᱵᱮᱱᱟᱣ ᱠᱟᱱᱟ, ᱥᱤᱨᱤᱯ ᱱᱚᱣᱟ ᱫᱚ ᱡᱟᱶᱟᱭ ᱴᱚᱞᱟ ᱥᱟᱱᱛᱷᱟᱞᱤ ᱛᱮ ᱧᱩᱛᱩᱢ ᱢᱮᱱᱟᱜᱼᱟ, ᱵᱟᱹᱠᱤ ᱡᱟᱶᱟᱭ ᱫᱚ ᱢᱩᱥᱞᱟᱹ ᱠᱟᱱᱟ ᱠᱚ, ᱡᱟᱦᱟᱸ ᱛᱟᱠ ᱤᱧᱤᱧ ᱵᱟᱲᱟᱭᱟ᱾ ᱜᱟᱛᱮ ᱠᱚ, ᱟᱵᱚᱣᱟᱜ ᱵᱷᱟᱨᱚᱛ ᱫᱤᱥᱚᱢ ᱨᱮᱱᱟᱜ ᱦᱟᱨᱮᱠ ᱠᱚᱱᱟ ᱨᱮ ᱱᱚᱣᱟ ᱨᱮᱱᱟᱜ ᱦᱚᱭ ᱫᱚ ᱱᱤᱛᱚᱜ ᱯᱷᱟᱭᱞᱟᱣ ᱪᱩᱠᱟᱹᱣ ᱠᱟᱱᱟ᱾ ᱪᱟᱦᱮ ᱟᱵᱚᱣᱟᱜ ᱡᱷᱟᱲᱠᱷᱚᱸᱰ ᱨᱮᱱᱟᱜ ᱦᱟᱨᱮᱠ ᱡᱤᱞᱟ ᱨᱮ ᱱᱚᱣᱟ ᱨᱮᱱᱟᱜ ᱦᱚᱭ ᱫᱚ ᱯᱷᱟᱭᱞᱟᱣ ᱪᱩᱠᱟᱹᱣ ᱠᱟᱱᱟ᱾ ᱜᱟᱛᱮ ᱠᱚ, ᱛᱤᱦᱤᱧ ᱟᱵᱚ ᱥᱟᱱᱛᱷᱟᱞ ᱥᱚᱢᱟᱡᱽ ᱨᱮᱱ ᱠᱩᱲᱤ ᱜᱤᱫᱽᱨᱟᱹ ᱥᱟᱶᱛᱮ ᱤᱱᱟᱹᱜ ᱜᱷᱚᱴᱱᱟ ᱦᱩᱭᱩᱜ ᱠᱟᱱᱟ, ᱤᱱᱟᱹᱜ ᱵᱟᱹᱲᱤᱡ ᱦᱩᱭᱩᱜ ᱠᱟᱱᱟ, ᱟᱵᱚᱣᱟᱜ ᱥᱚᱢᱟᱡᱽ ᱚᱠᱟᱨᱮ ᱢᱮᱱᱟᱜᱼᱟ? ᱟᱵᱚᱨᱮᱱ ᱥᱚᱢᱟᱡᱽ ᱨᱮᱱ ᱡᱟᱦᱟᱸᱭ ᱥᱚᱢᱟᱡᱽ ᱫᱚᱨᱚᱫᱤᱭᱟᱹ ᱢᱮᱱᱟᱜ ᱠᱚᱣᱟ, ᱩᱱᱠᱩ ᱛᱤᱦᱤᱧ ᱚᱠᱟᱨᱮ ᱢᱮᱱᱟᱜ ᱠᱚᱣᱟ? ᱱᱚᱣᱟ ᱵᱷᱤᱰᱤᱭᱳ ᱧᱮᱞ ᱠᱟᱛᱮ ᱠᱩᱪ ᱦᱚᱲ ᱫᱚ ᱵᱟᱹᱲᱤᱡ ᱯᱮ ᱵᱩᱡᱷᱟᱹᱣᱟ ᱦᱟᱸᱜ, ᱞᱮᱠᱤᱱ ᱥᱟᱪᱟᱭ ᱫᱚ ᱱᱚᱣᱟ ᱠᱟᱱ ᱜᱮᱭᱟ᱾ ᱜᱟᱛᱮ ᱠᱚ, ᱟᱵᱚᱣᱟᱜ ᱥᱟᱱᱛᱷᱟᱞ ᱥᱚᱢᱟᱡᱽ ᱛᱤᱦᱤᱧ, ᱥᱟᱱᱛᱷᱟᱞ ᱥᱚᱢᱟᱡᱽ ᱨᱮᱱ ᱠᱩᱲᱤ ᱜᱤᱫᱽᱨᱟᱹ ᱚᱠᱟ ᱨᱮᱦᱚᱸ ᱥᱤᱠᱤᱭᱳᱨ ᱵᱟᱹᱱᱩᱜ ᱠᱚᱣᱟ᱾ ᱪᱟᱦᱮ ᱚᱱᱟ ᱫᱚ ᱵᱟᱲᱟᱠᱟᱨ ᱨᱮ ᱩᱢᱩᱜ ᱠᱚ ᱪᱟᱞᱟᱜ ᱚᱸᱰᱮ, ᱪᱟᱦᱮ ᱩᱱᱠᱩ ᱫᱚ ᱵᱟᱸᱫᱷ ᱨᱮ ᱩᱢᱩᱜ ᱠᱚ ᱪᱟᱞᱟᱜ ᱚᱸᱰᱮ, ᱪᱟᱦᱮ ᱥᱠᱩᱞ ᱠᱚᱞᱮᱡᱽ ᱠᱚ ᱪᱟᱞᱟᱜ ᱚᱸᱰᱮ, ᱪᱟᱦᱮ ᱴᱤᱭᱩᱥᱚᱱ ᱯᱟᱲᱦᱟᱜ ᱠᱚ ᱪᱟᱞᱟᱜ ᱚᱸᱰᱮ, ᱪᱟᱦᱮ ᱦᱟᱡᱨᱤ ᱠᱟᱹᱢᱤ ᱠᱚ ᱪᱟᱞᱟᱜ ᱚᱸᱰᱮ, ᱚᱠᱟ ᱨᱮᱜᱮ ᱟᱵᱚᱨᱮᱱ ᱠᱩᱲᱤ ᱜᱤᱫᱽᱨᱟᱹ ᱫᱚ ᱥᱤᱠᱤᱭᱳᱨ ᱵᱟᱹᱱᱩᱜ ᱠᱚᱣᱟ, ᱥᱮᱯᱷ ᱵᱟᱹᱱᱩᱜ ᱠᱚᱣᱟ᱾ ᱞᱮᱠᱤᱱ ᱟᱵᱚᱣᱟᱜ ᱥᱟᱱᱛᱷᱟᱞ ᱥᱚᱢᱟᱡᱽ ᱨᱮᱱ ᱡᱟᱦᱟᱸ ᱠᱚᱲᱟ ᱜᱤᱫᱽᱨᱟᱹ ᱢᱮᱱᱟᱜ ᱠᱚᱣᱟ, ᱛᱤᱦᱤᱧ ᱟᱵᱚᱨᱮᱱ ᱭᱩᱣᱟ ᱯᱤᱲᱦᱤ ᱡᱟᱦᱟᱸᱭ ᱢᱮᱱᱟᱜ ᱠᱚᱣᱟ, ᱩᱱᱠᱩ ᱚᱠᱟᱨᱮ ᱢᱮᱱᱟᱜ ᱠᱚᱣᱟ? ᱜᱟᱛᱮ ᱠᱚ, ᱩᱱᱠᱩ ᱦᱚᱸ ᱱᱤᱛᱚᱜ ᱫᱚ ᱟᱭᱢᱟ ᱚᱱᱠᱟᱱᱟᱜ ᱪᱤᱡᱽ ᱨᱮ ᱤᱱᱵᱷᱚᱞᱵᱷ ᱢᱮᱱᱟᱜ ᱠᱚᱣᱟ᱾ ᱛᱤᱦᱤᱧ ᱟᱵᱚ ᱥᱟᱱᱛᱟᱞ ᱥᱚᱢᱟᱡᱽ ᱨᱮᱱ ᱠᱚᱲᱟ ᱜᱤᱫᱽᱨᱟᱹ ᱦᱚᱸ ᱟᱭᱢᱟ ᱜᱟᱱ ᱚᱱᱠᱟᱱᱟᱜ ᱠᱟᱹᱢᱤ ᱠᱚ ᱠᱟᱹᱢᱤ ᱪᱩᱠᱟᱹᱣ ᱠᱟᱜᱼᱟ, ᱡᱟᱦᱟᱸ ᱫᱚ ᱟᱵᱚᱣᱟᱜ ᱥᱚᱢᱟᱡᱽ ᱨᱮᱱᱟᱜ, ᱟᱵᱚᱣᱟᱜ ᱟᱛᱳ ᱨᱮᱱᱟᱜ, ᱩᱱᱠᱩ ᱨᱮᱱ ᱜᱚ ᱵᱟᱵᱟᱣᱟᱜ ᱧᱩᱛᱩᱢ ᱠᱚ ᱪᱟᱵᱟ ᱪᱩᱠᱟᱹᱣ ᱠᱟᱜᱼᱟ᱾ ᱛᱤᱦᱤᱧ ᱟᱵᱚ ᱥᱟᱱᱛᱟᱞ ᱥᱚᱢᱟᱡᱽ ᱨᱮᱱ ᱡᱟᱦᱟᱸ ᱛᱤᱱᱟᱹᱜ ᱠᱚᱲᱟ ᱜᱤᱫᱽᱨᱟᱹ ᱢᱮᱱᱟᱜ ᱠᱚᱣᱟ, ᱚᱞᱚᱜ ᱯᱟᱲᱦᱟᱜ ᱵᱟᱝ ᱠᱟᱛᱮ, ᱟᱪᱪᱷᱟ ᱮᱡᱩᱠᱮᱥᱚᱱ ᱵᱟᱝ ᱦᱟᱛᱟᱣ ᱠᱟᱛᱮ, ᱥᱤᱨᱤᱯ ᱚᱨ ᱥᱤᱨᱤᱯ ᱪᱷᱟᱹᱯᱨᱤ ᱯᱨᱳᱜᱨᱟᱢ ᱟᱨ ᱪᱷᱟᱹᱯᱨᱤ ᱰᱟᱱᱥ ᱨᱮ ᱡᱟᱫᱟ ᱤᱱᱴᱟᱨᱮᱥᱴ ᱠᱚ ᱦᱟᱛᱟᱣ ᱮᱫᱟ᱾ ᱜᱟᱛᱮ ᱠᱚ, ᱛᱤᱦᱤᱧ ᱟᱵᱚᱣᱟᱜ ᱟᱰᱮ ᱯᱟᱥᱮ ᱨᱮ, ᱟᱰᱮ ᱴᱚᱞᱟ ᱨᱮ ᱡᱟᱦᱟᱸ ᱨᱮᱜᱮ ᱵᱟᱯᱞᱟ ᱦᱩᱭᱩᱜ, ᱚᱸᱰᱮ ᱫᱚ ᱦᱟᱨᱮᱠ ᱦᱚᱲ ᱠᱚ ᱯᱚᱦᱪᱟᱜ ᱜᱮᱭᱟ, ᱦᱟᱨᱮᱠ ᱠᱚᱲᱟ ᱜᱤᱫᱽᱨᱟᱹ ᱠᱚ ᱯᱚᱦᱪᱟᱜ ᱜᱮᱭᱟ, ᱦᱟᱨᱮᱠ ᱠᱩᱲᱤ ᱜᱤᱫᱽᱨᱟᱹ ᱠᱚ ᱯᱚᱦᱪᱟᱜ ᱜᱮᱭᱟ᱾ ᱞᱮᱠᱤᱱ ᱟᱜᱟᱨ ᱡᱟᱦᱟᱸ ᱨᱮ ᱠᱩᱪ ᱚᱱᱠᱟᱱᱟᱜ ᱢᱤᱴᱤᱝ ᱦᱩᱭᱩᱜ, ᱡᱟᱦᱟᱸ ᱠᱷᱚᱱ ᱠᱩᱪ ᱮᱡᱩᱠᱮᱥᱚᱱᱟᱞ ᱠᱟᱛᱷᱟ ᱦᱩᱭᱩᱜ, ᱟᱵᱚᱣᱟᱜ ᱥᱚᱢᱟᱡᱽ ᱠᱮ ᱵᱟᱨᱮ ᱛᱮ ᱠᱟᱛᱷᱟ ᱦᱩᱭᱩᱜ, ᱟᱵᱚᱣᱟᱜ ᱥᱚᱢᱟᱡᱽ ᱠᱮ ᱵᱟᱨᱮ ᱛᱮ, ᱟᱵᱚᱣᱟᱜ ᱟᱯᱱᱟᱨ ᱠᱮ ᱵᱟᱨᱮ ᱛᱮᱵᱚᱱ ᱜᱟᱞᱢᱟᱨᱟᱜ, ᱚᱱᱠᱟᱱ ᱡᱟᱭᱜᱟ ᱨᱮᱫᱚ ᱵᱟᱝ ᱫᱚ ᱥᱟᱱᱛᱟᱞ ᱥᱚᱢᱟᱡᱽ ᱨᱮᱱ ᱠᱩᱲᱤ ᱜᱤᱫᱽᱨᱟᱹ ᱠᱚ ᱯᱚᱦᱪᱟᱜᱼᱟ ᱟᱨ ᱵᱟᱝ ᱫᱚ ᱠᱚᱲᱟ ᱜᱤᱫᱽᱨᱟᱹ ᱠᱚ ᱯᱚᱦᱪᱟᱜ ᱛᱟᱵᱚᱱᱟ᱾ ᱠᱩᱲᱤ ᱜᱤᱫᱽᱨᱟᱹ ᱛᱚ ᱚᱱᱠᱟ ᱢᱮᱱᱟᱜ ᱠᱚᱣᱟ ᱡᱟᱦᱟᱸ ᱫᱚ ᱩᱱᱠᱩ ᱫᱚ ᱵᱟᱠᱚ ᱯᱚᱦᱪᱟᱜ ᱨᱮᱦᱚᱸ ᱴᱷᱤᱠ ᱜᱮᱭᱟ, ᱞᱮᱠᱤᱱ ᱟᱵᱚ ᱥᱟᱱᱛᱟᱞ ᱥᱚᱢᱟᱡᱽ ᱨᱮᱱ ᱡᱟᱦᱟᱸ ᱛᱤᱱᱟᱹᱜ ᱭᱩᱣᱟ ᱠᱚᱲᱟ ᱜᱤᱫᱽᱨᱟᱹ ᱢᱮᱱᱟᱜ ᱠᱚᱣᱟ, ᱩᱱᱠᱩ ᱦᱚᱸ ᱱᱚᱝᱠᱟᱱᱟᱜ ᱡᱟᱭᱜᱟ ᱨᱮ ᱵᱟᱠᱚ ᱯᱚᱦᱪᱟᱜ ᱠᱟᱱᱟ᱾ ᱜᱟᱛᱮ ᱠᱚ, ᱡᱟᱛᱨᱟ, ᱯᱟᱛᱟ, ᱯᱨᱳᱜᱨᱟᱢ, ᱯᱷᱩᱴᱵᱚᱞ ᱴᱩᱨᱱᱟᱢᱮᱱᱴ ᱟᱜᱟᱨ ᱱᱚᱣᱟ ᱦᱩᱭᱩᱜᱼᱟ ᱢᱮᱱᱠᱷᱟᱱ ᱫᱚ ᱚᱸᱰᱮ ᱪᱟᱞᱟᱣ ᱠᱟᱛᱮ ᱩᱱᱠᱩ ᱴᱮᱱᱴ ᱠᱚ ᱡᱩᱸᱰᱤ ᱫᱟᱲᱮᱭᱟᱜᱼᱟ, ᱰᱤᱡᱮ ᱠᱚ ᱟᱹᱛᱠᱤᱨ ᱫᱟᱲᱮᱭᱟᱜᱼᱟ, ᱫᱟᱞ ᱛᱟᱯᱟᱢ ᱠᱚ ᱥᱤᱨᱡᱟᱹᱣ ᱫᱟᱲᱮᱭᱟᱜᱼᱟ, ᱟᱭᱢᱟ ᱞᱮᱠᱟᱱᱟᱜ ᱠᱚ ᱦᱟᱝᱜᱟᱢᱟ ᱫᱟᱲᱮᱭᱟᱜᱼᱟ᱾ ᱞᱮᱠᱤᱱ ᱟᱜᱟᱨ ᱟᱵᱚᱣᱟᱜ ᱥᱚᱢᱟᱡᱽ ᱨᱮᱱᱟᱜ ᱠᱟᱛᱷᱟ ᱦᱩᱭᱩᱜ ᱠᱷᱟᱱ, ᱚᱸᱰᱮ ᱫᱚ ᱥᱟᱱᱟᱢ ᱦᱚᱲᱟᱜ ᱢᱚᱪᱟ ᱨᱮ ᱴᱮᱯ ᱜᱮ ᱞᱟᱜᱟᱣ ᱩᱛᱟᱹᱨᱚᱜ ᱠᱟᱱᱟ᱾ ᱜᱟᱛᱮ ᱠᱚ, ᱥᱟᱹᱨᱤ ᱜᱮᱭᱟ ᱱᱚᱣᱟ ᱠᱟᱛᱷᱟ ᱫᱚ, ᱞᱮᱠᱤᱱ ᱠᱟᱲᱣᱟ ᱡᱟᱹᱨᱩᱲ ᱢᱮᱱᱟᱜᱼᱟ᱾ ᱠᱩᱪ ᱦᱚᱲ ᱫᱚ ᱟᱹᱰᱤ ᱢᱚᱛᱞᱚᱵ ᱠᱚ ᱠᱚᱢᱮᱱᱴ ᱛᱟᱵᱚᱱᱟ ᱠᱤ ᱟᱢ ᱫᱚ ᱛᱤᱱᱟᱹᱜ ᱥᱩᱫᱷᱨᱟᱹᱣ ᱢᱮᱱᱟᱢᱟ᱾ ᱜᱟᱛᱮ ᱠᱚ, ᱥᱟᱹᱨᱤ ᱜᱮᱭᱟ ᱱᱚᱣᱟ ᱠᱟᱛᱷᱟ ᱫᱚ, ᱵᱤᱞᱠᱩᱞ ᱟᱯᱮᱭᱟᱜ ᱠᱚᱢᱮᱱᱴ ᱨᱮᱱᱟᱜ ᱫᱚ ᱡᱚᱵᱟᱵ ᱦᱚᱸᱧ ᱮᱢᱟᱜ ᱜᱮᱭᱟ᱾ ᱟᱨ ᱚᱱᱟ ᱫᱚ ᱱᱚᱝᱠᱟ ᱦᱩᱭᱩᱜ ᱠᱟᱱᱟ ᱠᱤ ᱛᱤᱦᱤᱧ ᱟᱵᱚᱣᱟᱜ ᱥᱚᱢᱟᱡᱽ ᱨᱮᱱ, ᱟᱵᱚᱣᱟᱜ ᱚᱲᱟᱜ ᱟᱜᱟᱨ ᱠᱷᱩᱫ ᱢᱤᱫᱴᱮᱡ ᱥᱟᱱᱛᱟᱞ ᱠᱚᱲᱟ ᱜᱤᱫᱽᱨᱟᱹ ᱥᱮ ᱟᱵᱚ ᱚᱲᱟᱜ ᱠᱮ ᱵᱟᱨᱮ ᱛᱮ ᱟᱜᱟᱨ ᱟᱵᱚ ᱵᱚᱱ ᱥᱚᱪ ᱠᱮᱫᱟ, ᱢᱮᱱᱠᱷᱟᱱ ᱫᱚ ᱟᱵᱚᱣᱟᱜ ᱥᱟᱱᱛᱟᱞ ᱥᱚᱢᱟᱡᱽ ᱵᱚᱱ ᱥᱩᱫᱷᱟᱹᱨ ᱫᱟᱲᱮᱭᱟᱜᱼᱟ᱾ ᱜᱟᱛᱮ ᱠᱚ, ᱥᱟᱱᱟᱢ ᱠᱷᱚᱱ ᱞᱟᱦᱟ ᱨᱮ ᱥᱩᱫᱷᱟᱨ ᱨᱮᱱᱟᱜ ᱥᱴᱟᱨᱴᱤᱝ ᱫᱚ ᱦᱩᱭᱩᱜ ᱠᱟᱱᱟ ᱟᱯᱱᱟ ᱟᱱᱫᱟᱨ ᱠᱷᱚᱱ᱾ ᱡᱤᱥ ᱫᱤᱱ ᱟᱢᱮᱢ ᱥᱩᱫᱷᱟᱹᱨᱱᱟ, ᱟᱯᱮ ᱚᱲᱟᱜ ᱦᱚᱲ ᱥᱩᱫᱷᱟᱹᱨ ᱠᱚᱢ, ᱟᱯᱮ ᱚᱲᱟᱜ ᱦᱚᱲᱮᱢ ᱥᱩᱫᱷᱟᱹᱨ ᱠᱮᱫ ᱠᱚᱣᱟ, ᱟᱯᱮ ᱟᱥᱯᱟᱥ ᱨᱮᱱ ᱵᱟᱨ ᱯᱮ ᱚᱲᱟᱜ ᱥᱩᱫᱷᱟᱹᱨ ᱠᱚᱢ, ᱟᱯᱮ ᱚᱲᱟᱜ ᱟᱥᱯᱟᱥ ᱨᱮᱱ ᱵᱟᱨ ᱯᱮ ᱦᱚᱲᱮᱢ ᱥᱩᱫᱷᱟᱹᱨ ᱠᱮᱫ ᱠᱚᱣᱟ, ᱛᱚ ᱫᱷᱤᱨᱮ ᱫᱷᱤᱨᱮ ᱛᱮ ᱟᱢᱟᱜ ᱟᱛᱳᱢ ᱥᱩᱫᱷᱨᱟᱹᱣ ᱫᱟᱲᱮᱭᱟᱜᱼᱟ᱾ ᱟᱨ ᱡᱤᱥ ᱫᱤᱱ ᱟᱢᱟᱜ ᱟᱛᱳᱢ ᱥᱩᱫᱷᱨᱟᱹᱣ ᱠᱮᱫᱟ, ᱩᱱ ᱥᱚᱢᱚᱭ ᱟᱢ ᱢᱤᱫᱴᱮᱡ ᱯᱚᱧᱪᱟᱭᱮᱛ ᱮᱢ ᱥᱩᱫᱷᱨᱟᱹᱣ ᱫᱟᱲᱮᱭᱟᱜᱼᱟ᱾ ᱜᱟᱛᱮ ᱠᱚ, ᱱᱚᱜᱼᱚᱭ ᱱᱚᱝᱠᱟ ᱡᱟᱵ ᱟᱜᱟᱨ ᱵᱟᱝ ᱥᱴᱟᱨᱴᱚᱜᱼᱟ, ᱛᱚ ᱛᱤᱥ ᱦᱚᱸ ᱟᱵᱚᱣᱟᱜ ᱥᱚᱢᱟᱡᱽ ᱵᱟᱵᱚᱱ ᱥᱩᱫᱷᱨᱟᱹᱣ ᱫᱟᱲᱮᱭᱟᱜᱼᱟ᱾ ᱛᱤᱦᱤᱧ ᱜᱟᱛᱮ ᱠᱚᱵᱚᱱ ᱟᱸᱡᱚᱢ ᱮᱫᱟ, ᱟᱵᱚᱣᱟᱜ ᱥᱟᱱᱛᱟᱞ ᱥᱚᱢᱟᱡᱽ ᱨᱮᱱ ᱠᱩᱲᱤ ᱜᱤᱫᱽᱨᱟᱹ ᱥᱟᱶᱛᱮ ᱤᱱᱟᱹᱜ ᱜᱷᱟᱴᱱᱟ ᱦᱩᱭ ᱪᱩᱠᱟᱹᱣ ᱟᱠᱟᱱᱟ᱾ ᱦᱟᱞ ᱯᱷᱤᱞᱦᱟᱞ ᱨᱮᱜᱮ ᱢᱚᱭᱩᱨᱵᱷᱚᱸᱡᱽ ᱨᱮ ᱢᱤᱫᱴᱮᱱ ᱚᱱᱠᱟᱱᱟᱜ ᱜᱷᱟᱴᱱᱟ ᱟᱸᱡᱚᱢ ᱠᱟᱱᱟ, ᱡᱟᱦᱟᱸ ᱜᱷᱟᱴᱱᱟ ᱨᱮ ᱟᱭᱢᱟ ᱜᱟᱱ ᱟᱹᱫᱤᱵᱟᱹᱥᱤ ᱠᱚ ᱱᱤᱛᱚᱜ ᱫᱚ ᱫᱟᱞᱮᱫ ᱠᱚᱣᱟ ᱠᱚ ᱯᱩᱞᱤᱥ, ᱡᱮᱞ ᱠᱚ ᱤᱫᱤ ᱪᱩᱠᱟᱹᱣ ᱟᱠᱟᱫ ᱠᱚᱣᱟ᱾ ᱩᱱᱠᱩ ᱥᱟᱶᱛᱮ ᱪᱮᱫ ᱦᱩᱭᱱᱟ ᱵᱟᱝ ᱦᱩᱭᱱᱟ, ᱪᱮᱫ ᱠᱟᱱᱟ ᱢᱟᱢᱞᱟ, ᱯᱩᱞᱤᱥ ᱯᱨᱚᱥᱟᱥᱚᱱ ᱪᱮᱫᱟᱜ ᱱᱚᱣᱟ ᱵᱟᱠᱚ ᱫᱷᱮᱭᱟᱱᱟᱜ ᱠᱟᱱᱟ, ᱥᱤᱨᱯ ᱩᱱᱠᱩ ᱡᱮᱞ ᱨᱮᱠᱚ ᱰᱟᱞᱟᱣ ᱟᱠᱟᱫ ᱠᱚᱣᱟ᱾ ᱜᱟᱛᱮ ᱠᱚ, ᱱᱚᱣᱟ ᱜᱷᱟᱴᱱᱟ ᱠᱮ ᱵᱟᱨᱮ ᱛᱮ ᱟᱯᱮ ᱡᱚᱛᱚ ᱦᱚᱲ ᱯᱮ ᱵᱟᱲᱟᱭ ᱜᱮᱭᱟ, ᱟᱨ ᱱᱚᱣᱟ ᱨᱮᱱᱟᱜ ᱢᱤᱫᱴᱮᱱ ᱰᱮᱰᱤᱠᱮᱴᱮᱰ ᱵᱷᱤᱰᱤᱭᱳ ᱦᱚᱸ ᱦᱤᱡᱩᱜ ᱛᱟᱵᱚᱱᱟ ᱦᱟᱸᱜ᱾ ᱛᱚ ᱛᱤᱦᱤᱧ ᱟᱵᱚ ᱱᱚᱣᱟ ᱵᱷᱤᱰᱤᱭᱳ ᱨᱮᱵᱚᱱ ᱢᱮᱱᱫᱟ ᱠᱤ ᱟᱹᱠᱷᱤᱨ ᱪᱮᱫᱟᱜ ᱟᱵᱚ ᱥᱟᱱᱛᱟᱞ ᱥᱚᱢᱟᱡᱽ ᱥᱟᱶᱛᱮ ᱱᱚᱝᱠᱟ ᱦᱩᱭᱩᱜ ᱠᱟᱱᱟ? ᱥᱟᱱᱛᱟᱞ ᱟᱹᱫᱤᱵᱟᱹᱥᱤ ᱟᱵᱚ ᱡᱟᱦᱟᱸ ᱠᱚᱢᱭᱩᱱᱤᱴᱤ ᱢᱮᱱᱟᱜᱼᱟ, ᱚᱱᱟ ᱟᱵᱚ ᱥᱟᱶᱛᱮ ᱪᱮᱫᱟᱜ ᱦᱩᱭᱩᱜ ᱠᱟᱱᱟ? ᱜᱟᱛᱮ ᱠᱚ, ᱥᱟᱱᱟᱢ ᱠᱷᱚᱱ ᱥᱟᱱᱟᱢ ᱨᱮᱱᱟᱜ ᱢᱮᱱ ᱠᱟᱨᱚᱱ ᱫᱚ ᱦᱩᱭᱩᱜ ᱠᱟᱱᱟ, ᱢᱚᱛᱞᱚᱵ ᱠᱚᱢ ᱟᱵᱚ ᱫᱚ ᱯᱟᱲᱦᱟᱣ ᱢᱮᱱᱟᱜ ᱵᱚᱱᱟ, ᱟᱵᱚ ᱴᱷᱮᱱ ᱱᱚᱞᱮᱡᱽ ᱵᱟᱹᱱᱩᱜᱼᱟ, ᱟᱵᱚ ᱴᱷᱮᱱ ᱠᱳᱭ ᱟᱫᱷᱤᱠᱟᱨᱤᱠ ᱯᱚᱫ ᱵᱟᱹᱱᱩᱜᱼᱟ, ᱟᱵᱚ ᱚᱠᱚᱭ ᱦᱚᱲ ᱦᱚᱸ ᱵᱟᱵᱚᱱ ᱞᱟᱹᱭ ᱫᱟᱲᱮᱭᱟᱠᱚ ᱠᱟᱱᱟ ᱠᱤ ᱥᱟᱹᱦᱤ ᱠᱟᱱᱟ ᱪᱮᱫ ᱜᱟᱞᱟᱛ ᱠᱟᱱᱟ᱾ ᱥᱤᱨᱯ ᱛᱤᱦᱤᱧ ᱟᱵᱚ ᱢᱤᱫᱴᱮᱱ ᱥᱟᱱᱛᱟᱞ ᱥᱚᱢᱟᱡᱽ ᱨᱮ ᱦᱚᱲ ᱫᱚ ᱟᱵᱚ ᱟᱯᱱᱟᱨ ᱠᱷᱚᱱ ᱢᱚᱛᱞᱚᱵ ᱢᱮᱱᱟᱜ ᱛᱟᱵᱚᱱᱟ᱾ ᱟᱨᱮ, ᱫᱩᱱᱤᱭᱟᱹ ᱨᱮ ᱡᱟᱦᱟᱱᱟᱜ ᱜᱮ ᱦᱩᱭᱩᱜ ᱠᱟᱱᱟ, ᱚᱱᱟ ᱠᱷᱚᱱ ᱫᱚ ᱠᱳᱭ ᱢᱚᱛᱞᱚᱵ ᱵᱟᱹᱱᱩᱜ ᱛᱤᱧᱟᱹ᱾ ᱚᱠᱚᱭ ᱡᱟᱛᱨᱟ ᱪᱟᱞᱟᱜ ᱠᱟᱱᱟ, ᱚᱠᱚᱭ ᱯᱟᱛᱟ ᱪᱟᱞᱟᱜ ᱠᱟᱱᱟ, ᱚᱠᱚᱭ ᱡᱟᱛᱨᱟ ᱞᱟᱜᱟᱣ ᱮᱫᱟ, ᱚᱠᱚᱭ ᱪᱮᱫ ᱞᱟᱜᱟᱣ ᱮᱫᱟ, ᱤᱧ ᱫᱚ ᱚᱱᱟ ᱠᱚ ᱥᱤᱨᱯ ᱢᱚᱛᱞᱚᱵ ᱵᱟᱹᱱᱩᱜ ᱛᱤᱧᱟᱹ᱾ ᱠᱷᱩᱫ ᱚᱨ ᱠᱷᱩᱫ ᱦᱟᱺᱰᱤ ᱯᱟᱹᱣᱨᱟᱹ ᱧᱩᱭ ᱟᱨ ᱮᱱᱴᱟᱨᱴᱮᱱᱢᱮᱱᱴ ᱨᱮᱭᱟᱜ ᱫᱷᱮᱭᱟᱱ ᱵᱚᱱ ᱫᱚᱦᱚᱭᱮᱫᱟ, ᱟᱨ ᱵᱟᱹᱠᱤ ᱠᱷᱚᱡ ᱫᱚ ᱚᱠᱚᱭ ᱦᱚᱲ ᱦᱚᱸ ᱢᱚᱛᱞᱚᱵ ᱵᱟᱹᱱᱩᱜ ᱛᱟᱠᱚᱣᱟ᱾ ᱜᱟᱛᱮ ᱠᱚ, ᱛᱤᱦᱤᱧ ᱟᱵᱚᱣᱟᱜ ᱥᱟᱱᱛᱟᱞ ᱥᱚᱢᱟᱡᱽ ᱚᱱᱠᱟᱱᱟᱜ ᱢᱚᱛᱞᱚᱵ ᱯᱚᱡᱤᱥᱚᱱ ᱨᱮ ᱦᱮᱡ ᱪᱩᱠᱟᱹᱣ ᱠᱟᱱᱟ ᱠᱤ ᱢᱤᱫ ᱴᱟᱭᱤᱢ ᱨᱮ ᱯᱟᱛᱟ ᱦᱚᱸ ᱵᱟᱝ ᱪᱟᱞᱟᱜᱼᱟ ᱠᱤ ᱟᱵᱚᱣᱟᱜ ᱠᱚᱭ ᱥᱟᱱᱛᱟᱞ ᱥᱚᱢᱟᱡᱽ ᱦᱚᱸ ᱛᱟᱦᱮᱸ ᱞᱮᱱᱟ ᱟᱨ ᱱᱚᱣᱟ ᱨᱮ ᱠᱚᱭ ᱟᱹᱫᱤᱵᱟᱹᱥᱤ ᱥᱟᱱᱛᱟᱞ ᱠᱚ ᱛᱟᱦᱮᱸ ᱞᱮᱱᱟ, ᱱᱚᱝᱠᱟ ᱦᱚᱸ ᱯᱟᱛᱟ ᱵᱟᱝ ᱪᱟᱞᱟᱜᱼᱟ ᱜᱟᱛᱮ ᱠᱚ᱾ ᱚᱱᱟᱛᱮ ᱟᱵᱚ ᱥᱟᱱᱛᱟᱞ ᱥᱚᱢᱟᱡᱽ ᱵᱟᱧᱪᱟᱣ ᱞᱟᱹᱜᱤᱫ ᱛᱮ ᱟᱵᱚ ᱭᱩᱣᱟ ᱯᱤᱲᱦᱤ ᱞᱟᱦᱟ ᱥᱮᱫ ᱦᱤᱡᱩᱜ ᱦᱩᱭᱩᱜ ᱛᱟᱵᱚᱱᱟ᱾ ᱦᱟᱨᱮᱠ ᱩᱱᱠᱩ ᱦᱚᱲᱟᱜ ᱥᱚᱪ ᱵᱚᱱ ᱥᱟᱯᱳᱨᱴ ᱛᱟᱠᱚ, ᱡᱟᱦᱟᱸᱭ ᱫᱚ ᱥᱩᱨᱮᱥ ᱢᱩᱨᱢᱩ ᱫᱟᱫᱟ ᱞᱮᱠᱟ ᱠᱚ ᱥᱚᱪ ᱮᱫᱟ᱾ ᱟᱵᱚᱣᱟᱜ ᱥᱚᱢᱟᱡᱽ ᱠᱮ ᱵᱟᱨᱮ ᱛᱮ ᱡᱟᱦᱟᱸ ᱪᱤᱱᱛᱟᱹ ᱢᱮᱱᱟᱜ ᱛᱟᱠᱚᱣᱟ, ᱩᱱᱠᱩ ᱫᱚᱠᱚ ᱨᱚᱲ ᱜᱮᱭᱟ᱾ ᱟᱨ ᱡᱟᱦᱟᱸᱭ ᱥᱚᱢᱟᱡᱽ ᱠᱮ ᱵᱟᱨᱮ ᱛᱮ ᱪᱤᱱᱛᱟᱹ ᱵᱟᱹᱱᱩᱜ ᱛᱟᱠᱚᱣᱟ ᱡᱟᱹᱛ ᱜᱮ, ᱩᱱᱠᱩ ᱜᱮ ᱱᱚᱣᱟ ᱠᱚ ᱪᱤᱡᱽ ᱨᱮᱱᱟᱜ ᱨᱤᱯᱞᱟᱭ ᱫᱚᱠᱚ ᱮᱢᱟᱜᱼᱟ ᱠᱤ ᱱᱚᱣᱟ ᱫᱚ ᱜᱟᱞᱟᱛ ᱜᱮᱭᱟ, ᱱᱚᱣᱟ ᱫᱚ ᱵᱟᱹᱲᱤᱡ ᱜᱮᱭᱟ᱾ ᱛᱤᱦᱤᱧ ᱟᱜᱟᱨ ᱟᱢ ᱥᱟᱱᱛᱟᱞ ᱥᱚᱢᱟᱡᱽ ᱠᱮ ᱵᱟᱨᱮ ᱛᱮ, ᱥᱟᱱᱛᱟᱞ ᱥᱚᱢᱟᱡᱽ ᱥᱩᱫᱷᱟᱹᱨ ᱠᱮ ᱵᱟᱨᱮ ᱛᱮᱢ ᱨᱚᱲ ᱠᱷᱟᱱ, ᱟᱢ ᱢᱤᱫ ᱦᱚᱲᱮᱢ ᱨᱚᱲᱟ, ᱞᱮᱠᱤᱱ ᱟᱢ 10 ᱦᱚᱲ ᱟᱢ ᱮᱜᱮᱱᱥᱴ ᱨᱮᱠᱚ ᱛᱤᱸᱜᱩᱱᱟ ᱟᱨ ᱠᱚ ᱢᱮᱛᱟᱢᱟ ᱠᱤ ᱱᱚᱣᱟ ᱫᱚ ᱟᱢ ᱜᱟᱞᱟᱛ ᱜᱮᱢ ᱨᱚᱲ ᱮᱫᱟ᱾ ᱞᱮᱠᱤᱱ ᱜᱟᱛᱮ ᱠᱚ, ᱟᱜᱟᱨ ᱟᱢ ᱜᱟᱞᱟᱛ ᱪᱤᱡᱮᱢ ᱨᱚᱲ ᱠᱮᱫᱟ ᱢᱮᱱᱠᱷᱟᱱ ᱫᱚ, ᱟᱢ ᱜᱟᱞᱟᱛ ᱪᱤᱡᱮᱢ ᱨᱚᱲ ᱠᱮᱫᱟ ᱢᱮᱱᱠᱷᱟᱱ ᱫᱚ ᱟᱢ ᱟᱭᱢᱟ ᱦᱚᱲ ᱠᱚ ᱥᱟᱯᱳᱨᱴ ᱟᱢᱟ᱾ ᱱᱤᱛᱚᱜ ᱢᱮᱱ ᱢᱮ ᱠᱤ ᱡᱟᱛᱨᱟ ᱰᱨᱟᱢᱟ ᱵᱟᱝ ᱵᱚᱱᱫᱚᱜ ᱪᱟᱹᱦᱤ, ᱱᱚᱣᱟ ᱠᱚᱫᱚ ᱟᱵᱚᱣᱟᱜ ᱥᱚᱢᱟᱡᱽ ᱞᱟᱦᱟ ᱥᱮᱫ ᱮ ᱵᱟᱲᱦᱟᱣ ᱮᱫᱟ, ᱟᱵᱚᱣᱟᱜ ᱥᱟᱱᱛᱟᱞ ᱥᱚᱢᱟᱡᱽ ᱨᱮᱱᱟᱜ ᱱᱚᱣᱟ ᱫᱚ ᱫᱷᱟᱨᱚᱦᱟᱨ ᱠᱟᱱᱟ, ᱱᱚᱝᱠᱟᱱᱟᱜ ᱠᱟᱛᱷᱟ ᱨᱚᱲ ᱢᱮ᱾ ᱟᱢ ᱦᱟᱡᱟᱨᱚ ᱦᱟᱡᱟᱨᱚ ᱦᱚᱲ ᱠᱚᱢᱮᱱᱴ ᱨᱮᱠᱚ ᱥᱟᱯᱳᱨᱴ ᱢᱮᱭᱟ ᱟᱨ ᱠᱚ ᱢᱮᱛᱟᱢᱟ ᱠᱤ ᱵᱟᱝ, ᱥᱟᱹᱨᱤ ᱠᱟᱛᱷᱟ ᱜᱮᱢ ᱞᱟᱹᱭ ᱮᱫᱟ᱾ ᱜᱟᱛᱮ ᱠᱚ, ᱛᱤᱦᱤᱧ ᱟᱵᱚ ᱥᱟᱱᱛᱟᱞ ᱥᱚᱢᱟᱡᱽ ᱨᱮᱱᱟᱜ ᱡᱟᱦᱟᱸ ᱥᱛᱷᱤᱛᱤ ᱢᱮᱱᱟᱜᱼᱟ, ᱟᱯᱮ ᱯᱮ ᱧᱮᱞ ᱫᱟᱲᱮᱭᱟᱜ ᱠᱟᱱ ᱜᱮᱭᱟ᱾ ᱛᱤᱦᱤᱧ ᱟᱵᱚᱣᱟᱜ ᱥᱚᱢᱟᱡᱽ ᱨᱮᱱ ᱠᱩᱲᱤ ᱜᱤᱫᱽᱨᱟᱹ ᱥᱮ ᱜᱚᱜᱚ ᱛᱟᱠᱚ, ᱡᱟᱦᱟᱸᱭ ᱢᱚᱱᱛᱨᱤ ᱦᱤᱡᱩᱜ ᱠᱟᱱᱟ, ᱡᱟᱦᱟᱸᱭ ᱱᱮᱛᱟ ᱦᱤᱡᱩᱜ ᱠᱟᱱᱟ, ᱡᱟᱦᱟᱸᱭ ᱜᱮ ᱦᱤᱡᱩᱜ ᱠᱟᱱᱟ, ᱢᱤᱫᱴᱮᱱ ᱥᱮᱞᱤᱵᱨᱤᱴᱤ ᱦᱤᱡᱩᱜ ᱠᱟᱱᱟ, ᱚᱸᱰᱮ ᱥᱣᱟᱜᱚᱛ ᱞᱟᱹᱜᱤᱫ ᱫᱚ ᱚᱠᱚᱭ ᱪᱟᱞᱟᱜ ᱠᱟᱱᱟ? ᱟᱵᱚ ᱵᱚᱱ ᱪᱟᱞᱟᱜ ᱠᱟᱱᱟ᱾ ᱚᱠᱚᱭ ᱪᱟᱞᱟᱜ ᱠᱟᱱᱟ? ᱥᱟᱱᱛᱟᱞ ᱥᱚᱢᱟᱡᱽ ᱨᱮᱱ ᱠᱩᱲᱤ ᱜᱤᱫᱽᱨᱟᱹ, ᱜᱚᱜᱚ ᱛᱟᱠᱚ, ᱫᱤᱫᱤ ᱛᱟᱠᱚ ᱟᱨ ᱵᱟᱵᱟ ᱛᱟᱠᱚ ᱠᱚ ᱪᱟᱞᱟᱜ ᱠᱟᱱᱟ᱾ ᱚᱸᱰᱮ ᱫᱚ ᱠᱩᱪ ᱛᱩᱢᱫᱟᱜ ᱠᱚ ᱨᱩᱭᱟ, ᱠᱩᱪ ᱦᱚᱲ ᱠᱚ ᱮᱱᱮᱡᱼᱟ, ᱞᱚᱴᱟ ᱫᱟᱜ ᱛᱮᱠᱚ ᱫᱟᱨᱟᱢ ᱠᱚᱣᱟ᱾ ᱱᱚᱣᱟ ᱫᱚ ᱚᱠᱚᱭᱟᱜ ᱠᱚ ᱠᱟᱹᱢᱤᱭᱮᱫᱟ? ᱟᱵᱚ ᱥᱟᱱᱛᱟᱞ ᱠᱚ ᱠᱟᱹᱢᱤ᱾ ᱜᱟᱛᱮ ᱠᱚ, ᱱᱚᱣᱟ ᱫᱚ ᱡᱚᱛᱚ ᱦᱚᱲ ᱠᱚ ᱵᱟᱲᱟᱭ ᱪᱩᱠᱟᱹᱣ ᱠᱟᱜᱼᱟ᱾ ᱡᱟᱦᱟᱸ ᱛᱤᱱᱟᱹᱜ ᱜᱮ ᱠᱚᱢᱭᱩᱱᱤᱴᱤ ᱢᱮᱱᱟᱜ ᱠᱚᱣᱟ, ᱡᱚᱛᱚ ᱦᱚᱲ ᱠᱚ ᱵᱟᱲᱟᱭ ᱠᱤ ᱟᱵᱚ ᱥᱟᱱᱛᱟᱞ ᱥᱚᱢᱟᱡᱽ ᱨᱮᱱ ᱡᱟᱦᱟᱸ ᱛᱤᱱᱟᱹᱜ ᱦᱚᱲ ᱢᱮᱱᱟᱜ ᱵᱚᱱᱟ, ᱭᱩᱣᱟ ᱯᱤᱲᱦᱤ ᱢᱮᱱᱟᱜ ᱵᱚᱱᱟ, ᱥᱤᱨᱤᱯ ᱮᱠ ᱵᱚᱛᱚᱞ ᱫᱟᱨᱩ ᱛᱮ ᱵᱤᱠᱱᱮ ᱣᱟᱞᱟ ᱠᱟᱱᱟ ᱵᱚᱱ᱾ ᱡᱚᱛᱚ ᱦᱚᱲ ᱱᱚᱣᱟ ᱫᱚᱠᱚ ᱵᱟᱲᱟᱭ ᱜᱮᱭᱟ᱾ ᱛᱤᱦᱤᱧ ᱟᱵᱚ ᱥᱤᱨᱤᱯ ᱚᱨ ᱥᱤᱨᱤᱯ ᱤᱱᱟᱹᱜ ᱯᱚᱭᱥᱟ ᱠᱚ ᱮᱢᱟ ᱵᱚᱱᱟ, 500 ᱠᱷᱚᱱ 600 ᱴᱟᱠᱟ, ᱟᱨ ᱱᱚᱣᱟ ᱛᱮᱜᱮ ᱟᱵᱚ ᱯᱩᱨᱟᱹ ᱢᱟᱨᱟᱝ ᱢᱟᱨᱟᱝ ᱥᱮᱞᱤᱵᱨᱤᱴᱤ, ᱢᱟᱨᱟᱝ ᱢᱟᱨᱟᱝ ᱱᱮᱛᱟ ᱞᱟᱦᱟ ᱞᱟᱦᱟ ᱛᱮᱵᱚᱱ ᱫᱚᱱ ᱵᱟᱲᱟᱭᱟ, ᱩᱱᱠᱩ ᱫᱟᱨᱟᱢ ᱠᱚ ᱞᱟᱹᱜᱤᱫ ᱟᱵᱚ ᱵᱚᱱ ᱞᱟᱦᱟ ᱵᱟᱲᱟᱭᱟ᱾ ᱡᱟᱦᱟᱸ ᱛᱤᱱᱟᱹᱜ ᱜᱮ ᱴᱟᱠᱟ ᱠᱚ ᱮᱢᱟ ᱵᱚᱱ ᱥᱮ ᱵᱟᱠᱚ ᱮᱢᱟ ᱵᱚᱱ ᱥᱮ ᱥᱤᱨᱤᱯ ᱦᱟᱺᱰᱤ ᱯᱟᱹᱣᱨᱟᱹ ᱠᱚ ᱮᱢᱟ ᱵᱚᱱ, ᱞᱮᱠᱤᱱ ᱟᱵᱚ ᱜᱮ ᱛᱤᱦᱤᱧ ᱟᱵᱚ ᱯᱮ ᱧᱮᱞ ᱠᱟᱜ ᱠᱚᱣᱟ, ᱠᱳᱭ ᱠᱚᱢᱭᱩᱱᱤᱴᱤ ᱡᱟᱦᱟᱸ ᱫᱚ ᱟᱵᱚᱣᱟᱜ ᱡᱷᱟᱲᱠᱷᱚᱸᱰ ᱨᱮ, ᱡᱟᱦᱟᱸ ᱫᱚ ᱟᱵᱚᱣᱟᱜ ᱯᱩᱨᱟᱹ ᱵᱷᱟᱨᱚᱛ ᱫᱤᱥᱚᱢ ᱨᱮ, ᱡᱟᱦᱟᱸ ᱫᱚ ᱦᱟᱭ ᱯᱷᱟᱭ ᱞᱮᱵᱮᱞ ᱨᱮ ᱢᱮᱱᱟᱜ ᱠᱚᱣᱟ, ᱟᱨ ᱩᱱᱠᱩ ᱡᱟᱦᱟᱸᱭ ᱢᱚᱱᱛᱨᱤ ᱥᱮ ᱡᱟᱦᱟᱸᱭ ᱜᱮ ᱦᱤᱡᱩᱜ ᱠᱟᱱ, ᱩᱱᱠᱩ ᱣᱮᱞᱠᱟᱢ ᱞᱟᱹᱜᱤᱫ ᱠᱚ ᱮᱱᱮᱡ ᱵᱟᱲᱟ ᱠᱟᱱᱟ ᱞᱟᱦᱟᱛᱮ? ᱵᱟᱝ, ᱥᱤᱨᱤᱯ ᱟᱵᱚ ᱫᱚ ᱱᱚᱣᱟ ᱠᱷᱟᱹᱛᱤᱨ ᱠᱚ ᱮᱱᱮᱡ ᱦᱚᱪᱚᱭᱮᱫ ᱵᱚᱱᱟ᱾ ᱟᱨ ᱱᱚᱣᱟ ᱮᱱᱮᱡ ᱠᱟᱛᱮ ᱦᱚᱸ ᱟᱵᱚ ᱫᱚ ᱠᱳᱭ ᱨᱮᱥᱯᱮᱠᱴ ᱵᱟᱵᱚᱱ ᱧᱟᱢ ᱮᱫᱟ, ᱥᱮ ᱵᱟᱝ ᱫᱚ ᱨᱮᱥᱯᱮᱠᱴ ᱠᱚ ᱮᱢᱟ ᱵᱚᱱ ᱠᱟᱱᱟ᱾ ᱟᱵᱚ ᱠᱚ ᱵᱟᱲᱟᱭᱟ ᱱᱩᱠᱩ ᱫᱚ ᱥᱤᱨᱤᱯ ᱥᱮ ᱚᱨ ᱥᱤᱨᱤᱯ ᱛᱷᱚᱲᱟ ᱜᱟᱱ ᱯᱚᱭᱥᱟ ᱪᱟᱯᱟᱫ ᱟᱠᱚ ᱯᱮ, ᱟᱨ ᱱᱚᱣᱟ ᱧᱮᱞ ᱠᱟᱛᱮ ᱟᱵᱚ ᱞᱟᱦᱟ ᱞᱟᱦᱟ ᱛᱮᱠᱚ ᱮᱱᱮᱡ ᱵᱟᱲᱟᱭᱟ᱾ ᱜᱟᱛᱮ ᱠᱚ, ᱛᱤᱦᱤᱧ ᱡᱟᱦᱟᱸᱭᱴᱟᱜ ᱱᱮᱛᱟ ᱜᱮ ᱟᱵᱚᱣᱟᱜ ᱡᱷᱟᱲᱠᱷᱚᱸᱰ ᱨᱮᱱ ᱠᱟᱱᱟᱭ, ᱡᱟᱦᱟᱸᱭᱴᱟᱜ ᱱᱮᱛᱟ ᱠᱟᱱ ᱜᱮ, ᱥᱤᱨᱤᱯ ᱟᱵᱚ ᱫᱚ ᱱᱚᱣᱟ ᱠᱷᱟᱹᱛᱤᱨ ᱠᱚ ᱤᱭᱩᱡᱮᱫ ᱵᱚᱱᱟ, ᱟᱵᱚᱣᱟᱜ ᱵᱷᱳᱴ ᱵᱮᱝᱠ᱾ ᱟᱵᱚᱣᱟᱜ ᱵᱷᱳᱴ ᱵᱮᱝᱠ ᱟᱜᱟᱨ ᱚᱠᱚᱭ ᱴᱷᱮᱱ ᱦᱚᱸ ᱵᱟᱝ ᱛᱟᱦᱮᱱᱟ, ᱡᱟᱦᱟᱸᱭ ᱴᱷᱮᱱ ᱵᱷᱳᱴ ᱵᱮᱝᱠ ᱢᱮᱱᱟᱜᱼᱟ, ᱩᱱᱤ ᱴᱷᱮᱡ ᱜᱮ ᱡᱟᱫᱟᱛᱟᱨ ᱱᱮᱛᱟ ᱫᱚᱠᱚ ᱪᱟᱞᱟᱜᱼᱟ᱾ ᱜᱟᱛᱮ ᱠᱚ, ᱛᱤᱦᱤᱧ ᱟᱵᱚ ᱥᱟᱱᱛᱟᱞ ᱡᱟᱦᱟᱸ ᱨᱮᱜᱮ ᱢᱮᱱᱟᱜ ᱵᱚᱱ, ᱟᱵᱚᱣᱟᱜ ᱠᱚᱢᱭᱩᱱᱤᱴᱤ ᱟᱜᱟᱨ ᱥᱟᱯᱳᱨᱴ ᱟᱵᱚ ᱵᱚᱱ ᱢᱮᱱ ᱠᱷᱟᱱ, ᱛᱚ ᱟᱵᱚ ᱵᱚᱱ ᱵᱟᱲᱦᱟᱣ ᱫᱟᱲᱮᱭᱟᱜᱼᱟ ᱞᱟᱦᱟ ᱥᱮᱫ᱾ ᱞᱮᱠᱤᱱ ᱟᱵᱚ ᱫᱚ ᱵᱟᱝ, ᱟᱵᱚ ᱫᱚ ᱟᱞᱟᱜᱽ ᱟᱞᱟᱜᱽ ᱢᱚᱛ ᱣᱟᱞᱟ ᱦᱚᱲ ᱠᱟᱱᱟ ᱵᱚᱱ, ᱡᱚᱛᱚ ᱦᱚᱲᱟᱜ ᱟᱞᱟᱜᱽ ᱟᱞᱟᱜᱽ ᱛᱷᱤᱝᱠᱤᱝ ᱢᱮᱱᱟᱜ ᱛᱟᱵᱚᱱᱟ᱾ ᱢᱤᱫᱴᱮᱡ ᱚᱲᱟᱜ ᱨᱮᱱ ᱜᱮ ᱵᱟᱨ ᱦᱚᱲ ᱢᱮᱱᱟᱜ ᱠᱤᱱ ᱠᱷᱟᱱ ᱵᱟᱨ ᱞᱮᱠᱟ ᱥᱚᱪ ᱛᱟᱦᱮᱱ ᱛᱟᱹᱠᱤᱱᱟ, ᱟᱨ ᱵᱟᱨᱭᱟ ᱯᱟᱨᱴᱤ ᱠᱤᱱ ᱥᱟᱯᱳᱨᱴ ᱮᱭᱟ᱾ ᱛᱚ ᱱᱚᱜᱼᱚᱭ ᱱᱚᱝᱠᱟᱱᱟᱜ ᱢᱮᱱ ᱠᱟᱨᱚᱱ ᱠᱟᱱᱟ ᱜᱟᱛᱮ ᱠᱚ, ᱟᱵᱚ ᱫᱚ ᱣᱟᱯᱥᱤ ᱨᱮᱜᱮ ᱢᱤᱫᱴᱮᱡ ᱤᱭᱩᱱᱤᱴᱤ ᱵᱟᱹᱱᱩᱜ ᱛᱟᱵᱚᱱᱟ᱾ ᱟᱨ ᱱᱚᱣᱟ ᱵᱟᱝ ᱤᱭᱩᱱᱤᱴᱤ ᱠᱮ ᱠᱟᱨᱚᱱ ᱛᱮᱜᱮ ᱛᱮᱦᱮᱧ ᱟᱵᱚ ᱥᱟᱱᱛᱟᱞ ᱥᱚᱢᱟᱡᱽ ᱚᱱᱠᱟᱱ ᱡᱟᱭᱜᱟ ᱨᱮ, ᱚᱱᱠᱟᱱ ᱯᱚᱡᱤᱥᱚᱱ ᱨᱮ ᱦᱮᱡ ᱠᱟᱛᱮ ᱛᱤᱸᱜᱩ ᱟᱠᱟᱱᱟ, ᱡᱟᱦᱟᱸ ᱨᱮᱱᱟᱜ ᱫᱚ ᱟᱨ ᱯᱟᱨ ᱠᱤ ᱞᱟᱲᱟᱭ ᱞᱟᱲᱟᱭ ᱠᱟᱱᱟ᱾ ᱟᱜᱟᱨ ᱛᱮᱦᱮᱧ ᱟᱵᱚ ᱦᱚᱸ ᱵᱟᱵᱚᱱ ᱡᱟᱜᱽᱨᱩᱠ ᱮᱱᱟ, ᱚᱞ ᱯᱟᱲᱦᱟᱣ ᱠᱟᱛᱮ ᱵᱟᱵᱚᱱ ᱞᱟᱦᱟᱭᱮᱱᱟ, ᱟᱵᱚᱣᱟᱜ ᱥᱚᱝᱵᱤᱫᱷᱟᱱᱤᱠ ᱛᱟᱹᱨᱤᱠᱟ, ᱟᱵᱚ ᱥᱚᱝᱵᱤᱫᱷᱟᱱ ᱠᱮ ᱵᱟᱨᱮ ᱛᱮ ᱟᱜᱟᱨ ᱵᱟᱵᱚᱱ ᱵᱩᱡᱷᱟᱹᱣ ᱫᱟᱲᱮᱭᱟᱫᱟ ᱠᱤ ᱟᱵᱚᱣᱟᱜ ᱪᱮᱫ ᱠᱟᱱᱟ ᱚᱫᱷᱤᱠᱟᱨ, ᱟᱵᱚᱣᱟᱜ ᱨᱟᱭᱤᱴᱥ ᱪᱮᱫ ᱠᱟᱱᱟ, ᱟᱵᱚ ᱪᱮᱫ ᱞᱮᱠᱟ ᱚᱠᱚᱭ ᱦᱚᱲ ᱥᱮᱫ ᱵᱚᱱ ᱛᱟᱯᱟᱢ ᱫᱟᱲᱮᱭᱟᱜᱼᱟ, ᱚᱠᱚᱭ ᱦᱚᱲ ᱠᱚ ᱫᱟᱵᱟᱣ ᱫᱟᱲᱮᱭᱟᱵᱚᱱᱟ, ᱚᱠᱚᱭ ᱟᱵᱚᱣᱟᱜ ᱡᱟᱢᱤᱱ ᱠᱚ ᱦᱟᱛᱟᱣ ᱫᱟᱲᱮᱭᱟᱜᱼᱟ, ᱚᱠᱚᱭ ᱟᱵᱚᱣᱟᱜ ᱪᱮᱫ ᱠᱚ ᱪᱮᱠᱟ ᱫᱟᱲᱮᱭᱟᱜᱼᱟ, ᱟᱨ ᱪᱮᱫ ᱠᱷᱟᱹᱛᱤᱨ ᱟᱵᱚ ᱪᱮᱫ ᱞᱮᱠᱟ ᱛᱮᱵᱚᱱ ᱞᱟᱹᱲᱦᱟᱹᱭᱟ᱾ ᱟᱜᱟᱨ ᱛᱮᱦᱮᱧ ᱠᱚᱞᱚᱢ ᱨᱮᱱᱟᱜ ᱛᱟᱠᱟᱛ ᱛᱮ ᱱᱚᱣᱟ ᱪᱤᱡᱽ ᱵᱚᱱ ᱞᱟᱹᱲᱦᱟᱹᱭ ᱵᱚᱱ ᱥᱴᱟᱨᱴ ᱠᱮᱫᱟ, ᱢᱮᱱᱠᱷᱟᱱ ᱫᱚ ᱛᱚ ᱚᱠᱚᱭ ᱦᱚᱸ ᱟᱵᱚ ᱵᱟᱠᱚ ᱫᱟᱵᱟᱣ ᱵᱚᱱᱟ ᱥᱮ ᱟᱵᱚ ᱚᱠᱚᱭ ᱦᱚᱸ ᱵᱟᱠᱚ ᱥᱟᱥᱚᱱ ᱵᱚᱱᱟ᱾ ᱜᱟᱛᱮ ᱠᱚ, ᱛᱮᱦᱮᱧ ᱟᱵᱚ ᱥᱟᱱᱛᱟᱞ ᱥᱚᱢᱟᱡᱟᱜ ᱡᱮ ᱥᱛᱷᱤᱛᱤ ᱢᱮᱱᱟᱜᱼᱟ ᱥᱮ ᱩᱱᱟᱹᱜ ᱫᱟᱭᱱᱤᱭᱚ ᱢᱮᱱᱟᱜᱼᱟ, ᱩᱱᱟᱹᱜ ᱫᱩᱠ ᱧᱮᱞ ᱠᱟᱛᱮ ᱵᱩᱡᱷᱟᱹᱜ ᱠᱟᱱᱟ ᱠᱤ ᱪᱮᱫ ᱵᱚᱱ ᱢᱮᱱᱟ᱾ ᱜᱟᱛᱮ ᱠᱚ, ᱟᱭᱢᱟ ᱜᱟᱱ ᱦᱚᱲᱟᱜ ᱫᱚ ᱟᱞᱟᱜᱽ ᱟᱞᱟᱜᱽ ᱛᱷᱤᱝᱠᱤᱝ ᱢᱮᱱᱟᱜ ᱛᱟᱠᱚᱣᱟ᱾ ᱠᱩᱪ ᱦᱚᱲ ᱱᱚᱣᱟ ᱵᱷᱤᱰᱤᱭᱳ ᱨᱮ ᱟᱭᱢᱟ ᱦᱚᱲ ᱠᱚ ᱠᱚᱢᱮᱱᱴᱟ ᱟᱨ ᱠᱚ ᱢᱮᱱᱟ ᱠᱤ ᱟᱢ ᱫᱚ ᱱᱚᱝᱠᱟᱢ ᱢᱮᱱᱫᱟ, ᱟᱢ ᱫᱚ ᱪᱮᱫ ᱮᱢ ᱤᱢᱯᱨᱩᱵᱷ ᱠᱟᱜᱼᱟ, ᱟᱢ ᱫᱚ ᱪᱮᱫ ᱮᱢ ᱪᱤᱠᱟᱹ ᱟᱠᱟᱫᱼᱟ, ᱵᱟᱢ ᱪᱤᱠᱟᱹ, ᱟᱭᱢᱟ ᱪᱤᱡᱽ ᱠᱚ ᱢᱮᱱᱟ᱾ ᱟᱨᱮ ᱭᱟᱨ, ᱵᱟᱹᱧ ᱪᱤᱠᱟᱹ ᱟᱠᱟᱫᱼᱟ ᱥᱮᱧ ᱪᱤᱠᱟᱹ ᱟᱠᱟᱫᱼᱟ, ᱱᱚᱣᱟ ᱫᱚ ᱚᱠᱚᱭ ᱵᱟᱲᱟᱭᱟ? ᱥᱮ ᱟᱯᱮ ᱯᱮ ᱵᱟᱲᱟᱭᱟ ᱥᱮ ᱤᱧ ᱵᱟᱲᱟᱭᱟ? ᱜᱟᱛᱮ ᱠᱚ, ᱱᱚᱣᱟ ᱫᱚ ᱛᱟᱵ ᱜᱮ ᱧᱮᱞᱚᱜᱼᱟ᱾ ᱚᱠᱚᱭ ᱪᱮᱫ ᱮ ᱪᱤᱠᱟᱹ ᱟᱠᱟᱫ, ᱚᱱᱟ ᱠᱷᱚᱱ ᱫᱚ ᱟᱢ ᱠᱚᱭ ᱢᱚᱛᱞᱚᱵ ᱵᱟᱹᱱᱩᱜ ᱛᱟᱢᱟ᱾ ᱠᱷᱩᱫ ᱟᱢ ᱟᱢᱟᱜ ᱚᱲᱟᱜ ᱤᱢᱯᱨᱩᱵᱷ ᱢᱮ, ᱫᱷᱤᱨᱮ ᱫᱷᱤᱨᱮ ᱦᱟᱨ ᱮᱠ ᱪᱤᱡᱽ ᱤᱢᱯᱨᱩᱵᱷᱢᱮᱱᱴ ᱦᱩᱭᱩᱜᱼᱟ᱾ ᱟᱨ ᱱᱚᱣᱟ ᱵᱷᱚᱨᱚᱥᱟ ᱢᱮᱱᱟᱜᱼᱟ ᱠᱤ ᱤᱢᱯᱨᱩᱵᱷᱢᱮᱱᱴ ᱢᱤᱫ ᱫᱤᱱ ᱵᱟᱝ ᱢᱤᱫ ᱫᱤᱱ ᱦᱩᱭᱩᱜᱼᱟ᱾ ᱜᱟᱛᱮ ᱠᱚ, ᱛᱤᱦᱤᱧ ᱥᱩᱨᱮᱥ ᱢᱩᱨᱢᱩ ᱫᱟᱫᱟ ᱞᱮᱠᱟᱱᱟᱜ ᱡᱟᱦᱟᱸ ᱥᱚᱪ ᱮ ᱟᱹᱜᱩ ᱟᱠᱟᱫᱼᱟ, ᱱᱚᱝᱠᱟᱱᱟᱜ ᱥᱚᱪ ᱨᱮᱱᱟᱜ ᱥᱟᱯᱳᱨᱴ ᱛᱟᱵᱚᱱ ᱯᱮ᱾ ᱞᱟᱦᱟ ᱥᱮᱫ ᱵᱟᱲᱦᱟᱜ ᱨᱮᱱᱟᱜ ᱫᱚ ᱥᱤᱨᱯ ᱮᱠᱢᱟᱛᱨᱚ ᱱᱚᱣᱟ ᱜᱮ ᱨᱟᱥᱛᱟ ᱠᱟᱱᱟ ᱠᱤ ᱟᱵᱚ ᱛᱤᱦᱤᱧ ᱦᱟᱛᱤᱭᱟᱨ ᱠᱮ ᱨᱩᱯ ᱛᱮ ᱠᱚᱞᱚᱢ ᱨᱮᱱᱟᱜ ᱵᱚᱱ ᱤᱥᱛᱮᱢᱟᱞ ᱢᱟ, ᱥᱚᱝᱵᱤᱫᱷᱟᱱ ᱵᱚᱱ ᱵᱟᱲᱟᱭ ᱢᱟ, ᱟᱵᱚᱣᱟᱜ ᱨᱟᱭᱤᱴᱥ ᱵᱚᱱ ᱵᱟᱲᱟᱭ ᱢᱟ, ᱟᱵᱚ ᱵᱚᱱ ᱪᱤᱞᱤ ᱠᱟᱱᱟ ᱚᱱᱟ ᱵᱚᱱ ᱵᱟᱲᱟᱭ ᱢᱟ, ᱟᱵᱚᱣᱟᱜ ᱠᱟᱞᱪᱟᱨ ᱪᱮᱫ ᱠᱟᱱᱟ ᱱᱚᱣᱟ ᱵᱚᱱ ᱵᱟᱲᱟᱭ ᱢᱟ, ᱟᱨ ᱟᱵᱚᱣᱟᱜ ᱠᱟᱞᱪᱟᱨ ᱨᱮ ᱪᱮᱫ ᱤᱢᱯᱚᱨᱴᱮᱱᱥ ᱢᱮᱱᱟᱜᱼᱟ, ᱪᱮᱫ ᱵᱟᱹᱱᱩᱜᱼᱟ, ᱱᱚᱣᱟ ᱵᱚᱱ ᱵᱟᱲᱟᱭ ᱢᱟ᱾ ᱟᱨ ᱡᱤᱥ ᱫᱤᱱ ᱱᱚᱣᱟ ᱵᱚᱱ ᱵᱟᱲᱟᱭ ᱠᱮᱫᱟ, ᱢᱮᱱᱠᱷᱟᱱ ᱜᱟᱛᱮ ᱠᱚ, ᱟᱵᱚᱣᱟᱜ ᱥᱟᱱᱛᱟᱞ ᱥᱚᱢᱟᱡᱽ ᱚᱴᱳᱢᱮᱴᱤᱠ ᱥᱩᱫᱷᱨᱟᱹᱜᱼᱟ᱾ ᱛᱮᱦᱮᱧ ᱟᱵᱚ ᱥᱟᱱᱛᱟᱞ ᱥᱚᱢᱟᱡᱽ ᱨᱮᱱ ᱠᱩᱲᱤ ᱜᱤᱫᱽᱨᱟᱹ ᱮᱴᱟᱜ ᱡᱟᱹᱛᱤ ᱴᱷᱮᱱ ᱠᱚ ᱡᱟᱶᱟᱭᱚᱜ ᱠᱟᱱᱟ, ᱪᱮᱫ ᱠᱟᱨᱚᱱ ᱛᱮ? ᱱᱚᱣᱟ ᱨᱮᱱᱟᱜ ᱠᱚᱥᱪᱮᱱ ᱨᱮᱱᱟᱜ ᱮᱱᱥᱟᱨ ᱟᱵᱚ ᱠᱷᱩᱫ ᱯᱟᱛᱟ ᱦᱩᱭᱩᱜ ᱛᱟᱵᱚᱱᱟ᱾ ᱦᱟᱨᱮᱠ ᱦᱚᱲᱟᱜ ᱥᱴᱮᱴᱢᱮᱱᱴ ᱟᱞᱟᱜᱽ ᱟᱞᱟᱜᱽ ᱢᱮᱱᱟᱜᱼᱟ ᱟᱨ ᱟᱞᱟᱜᱽ ᱟᱞᱟᱜᱽ ᱥᱴᱮᱴᱢᱮᱱᱴ ᱵᱚᱱ ᱢᱮᱱ ᱫᱟᱲᱮᱭᱟᱜᱼᱟ, ᱞᱮᱠᱤᱱ ᱱᱚᱣᱟ ᱨᱮᱱᱟᱜ ᱡᱟᱦᱟᱸ ᱢᱮᱱ ᱪᱤᱡᱽ ᱠᱟᱱᱟ, ᱱᱚᱣᱟ ᱫᱚ ᱟᱵᱚ ᱵᱟᱲᱟᱭ ᱪᱟᱹᱦᱤ ᱵᱚᱱ ᱠᱟᱱᱟ᱾ ᱢᱤᱫᱴᱮᱡ ᱰᱤᱥᱤᱡᱚᱱ ᱦᱟᱛᱟᱣ ᱪᱟᱹᱦᱤ ᱠᱤ ᱟᱹᱠᱷᱤᱨ ᱪᱮᱫᱟᱜ ᱱᱚᱝᱠᱟ ᱦᱩᱭᱩᱜ ᱠᱟᱱᱟ, ᱩᱥᱠᱮ ᱵᱟᱫ ᱜᱮ ᱟᱵᱚ ᱫᱚ ᱱᱚᱣᱟ ᱫᱚᱵᱚᱱ ᱥᱚᱨᱴ ᱟᱣᱩᱴ ᱫᱟᱲᱮᱭᱟᱜᱼᱟ᱾ ᱥᱳ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱤᱱᱯᱷᱚᱨᱢᱮᱴᱤᱵᱷ ᱵᱷᱤᱰᱤᱭᱳ ᱨᱮ᱾ ᱛᱚ ᱟᱭᱢᱟ ᱟᱭᱢᱟ ᱥᱟᱨᱦᱟᱣ, ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱞᱟᱹᱜᱤᱫ ᱤᱧ ᱛᱚᱨᱚᱯ ᱥᱮᱫ ᱠᱷᱚᱱ ᱡᱚᱦᱟᱨ᱾